20 ᱴᱟᱠᱟ ᱦᱮᱱᱟᱜᱼᱟ ᱥᱮ? ᱟᱢ ᱫᱚ ᱵᱩᱜᱤ ᱨᱟᱱ ᱠᱤᱨᱤᱧ ᱢᱮ, ᱤᱧ ᱠᱤᱨᱤᱧ ᱫᱟ ᱠᱷᱟᱹᱞᱤ᱾ ᱚ, ᱱᱚᱣᱟ ᱨᱳᱴᱮᱴ ᱢᱟ ᱵᱟᱝ ᱦᱩᱭᱩᱜ ᱠᱟᱱ ᱛᱤᱧ ᱢᱟ᱾ ᱛᱚᱵᱮ ᱠᱷᱟᱹᱞᱤ ᱚᱱᱟ ᱠᱟᱨᱰ ᱫᱚ ᱦᱮᱱᱟᱜ ᱛᱟᱞᱮ ᱜᱮᱭᱟ, ᱚᱱᱟ ᱮᱢᱟ ᱞᱮ᱾ ᱚᱱᱟ ᱯᱞᱟᱥᱴᱤᱠ ᱠᱚᱵᱷᱟᱨ ᱟᱨ ᱦᱩᱲᱟᱹ ᱟᱲᱟᱜ᱾ 10 ᱴᱟᱠᱟ ᱛᱮ ᱦᱟᱛᱟᱭ᱾ 710 ᱴᱟᱠᱟ ᱦᱮᱱᱟᱜ᱾ ᱦᱟᱹᱱᱤ ᱪᱟᱞᱟᱜ ᱠᱟᱱᱟ ᱢᱟᱢᱩ, ᱠᱚᱭᱴᱟ ᱞᱤᱭᱮ ᱟᱥᱵᱤ? ᱪᱟᱨ ᱯᱟᱸᱪᱴᱟ ᱞᱤᱭᱮ ᱟᱥᱵᱤ᱾ ᱦᱚᱲ ᱦᱚᱸᱢ ᱟᱹᱜᱩ ᱛᱚᱨᱟᱭᱮᱭᱟ᱾ ᱟᱞᱮ ᱵᱟᱞᱮ ᱵᱟᱲᱟᱭᱟ ᱞᱟᱜᱟᱣ᱾ ᱱᱚᱜᱼᱚᱭ, ᱱᱚᱜᱼᱚᱭ᱾ ᱦᱩᱭᱱᱟ, ᱱᱤᱛᱚᱜ ᱫᱩ ᱫᱟᱬᱟᱱ ᱵᱮᱱ ᱫᱩ᱾ ᱚᱠᱟ ᱠᱚᱨᱮ ᱵᱮᱱ ᱫᱟᱬᱟᱱ ᱠᱟᱱᱟ? ᱨᱮᱞ ᱨᱮᱵᱮᱱ ᱫᱮᱡᱚᱜᱼᱟ, ᱯᱷᱮᱰᱚᱜ ᱵᱮᱱ ᱫᱩ᱾ ᱴᱨᱮᱱ ᱫᱚ ᱛᱤᱱ ᱡᱚᱠᱷᱚᱡ ᱛᱟᱦᱚᱞᱮ? ᱠᱩᱞᱤ ᱞᱟᱜᱟ ᱠᱚᱥᱮ, ᱚᱱᱟ ᱦᱩᱲᱩ ᱨᱟᱜ ᱠᱚ ᱮᱢᱚᱜᱼᱟ ᱥᱮ ᱪᱮᱫ? ᱦᱩᱲᱩ ᱨᱟᱜ ᱢᱚᱛᱚᱡ? ᱦᱮᱸ, ᱦᱮᱱᱟᱜ ᱜᱮᱭᱟ᱾ ᱵᱷᱤᱲ ᱠᱚ ᱠᱚᱢᱟᱣ ᱞᱟᱹᱜᱤᱫ᱾ ᱚᱱᱮ ᱮᱱᱛᱮ ᱠᱚ ᱵᱷᱤᱲ ᱟᱠᱟᱫ ᱟᱹᱰᱤ ᱡᱳᱨ᱾ ᱫᱟᱬᱟ ᱞᱟᱝ ᱫᱟᱬᱟ ᱵᱟᱲᱟ ᱠᱟᱜ ᱞᱮᱜᱮ ᱫᱮᱞᱟ᱾ ᱥᱟᱛᱚ ᱟᱢ ᱴᱷᱮᱱ ᱠᱟᱨᱰ ᱦᱮᱱᱟᱜ ᱜᱮᱭᱟ ᱛᱚ? ᱚᱠᱟᱭᱮᱱᱟ? ᱟᱨ ᱢᱤᱫᱴᱟᱝ ᱤᱧ ᱧᱮᱞ ᱞᱮᱜᱮ᱾ ᱦᱮᱸ? ᱟᱯᱮ ᱨᱮᱱ ᱟᱨ ᱢᱤᱫ ᱦᱚᱲ ᱫᱚ ᱚᱠᱟᱭᱮᱱᱟ? ᱚᱠᱚᱭ? ᱟᱯᱮ ᱨᱮᱱ? ᱚᱠᱟ ᱥᱮᱫ ᱩᱱᱠᱤᱱ ᱵᱟᱨ ᱦᱚᱲ ᱠᱤᱱ ᱪᱟᱞᱟᱣ ᱮᱱᱟ? ᱟᱢᱟᱜ? ᱟᱢ ᱴᱷᱮᱱ? ᱦᱳᱭ, ᱱᱚᱣᱟ ᱥᱟᱛᱚ᱾ ᱪᱮᱫ? ᱦᱮᱸ? 10 ᱴᱟᱠᱟ ᱠᱟᱛᱮ ᱦᱟᱛᱟᱭᱟ᱾ ᱦᱩᱲᱩ ᱟᱲᱟᱜ ᱠᱚ ᱠᱷᱚᱡᱚᱜ ᱠᱟᱱᱟ᱾ 10 ᱴᱟᱠᱟ ᱠᱟᱛᱮ ᱦᱚᱸᱯᱮ ᱦᱟᱛᱟᱣᱟ? ᱟᱹᱜᱩᱭ ᱢᱮ᱾ ᱫᱮᱞᱟ, ᱫᱮᱞᱟ, ᱦᱤᱡᱩᱜ ᱢᱮ᱾ ᱟᱢ ᱦᱚᱸ ᱦᱤᱡᱩᱜ ᱢᱮ᱾ ᱪᱮᱫ ᱮᱢ ᱪᱤᱠᱟᱹᱭᱟ? ᱚᱱᱟ ᱵᱮᱜᱽ ᱮᱢᱟ ᱦᱚᱴᱚ ᱠᱚᱢ ᱩᱱᱠᱩ᱾ ᱦᱩᱲᱩ ᱟᱲᱟᱜ ᱯᱮᱠᱮᱴ ᱟᱨ ᱦᱩᱲᱩ ᱟᱲᱟᱜ, ᱵᱩᱡᱷᱟᱹᱣ? ᱴᱤᱠᱤᱴ ᱫᱚ ᱵᱟᱝ᱾ ᱵᱟᱠᱚ ᱤᱢᱟᱹᱧ ᱠᱟᱱᱟ ᱭᱟ᱾ ᱚᱠᱚᱭ ᱴᱷᱮᱡ? 4, 5, 5᱾ ᱛᱤᱱᱟᱹᱜ ᱱᱚᱣᱟ? ᱟᱵᱚᱣᱟᱜ ᱠᱟᱨᱰ ᱢᱟ ᱢᱮᱱᱟᱜ ᱜᱮ᱾ ᱟᱵᱚᱣᱟᱜ ᱠᱟᱨᱰ ᱢᱟ ᱦᱮᱱᱟᱜ ᱜᱮ᱾ ᱠᱷᱟᱹᱞᱤ ᱱᱚᱣᱟ ᱠᱚᱵᱷᱟᱨ ᱛᱮ, ᱠᱚᱵᱷᱟᱨ ᱛᱮ ᱟᱨ ᱚᱱᱟ ᱯᱷᱤᱛᱟᱹ ᱛᱮ᱾ ᱠᱚᱵᱷᱟᱨ ᱯᱷᱤᱛᱟᱹ ᱛᱮ ᱛᱤᱱᱟᱹᱜ ᱠᱟᱛᱮ? ᱱᱩᱠᱩ ᱛᱤᱱᱟᱹᱜ ᱠᱟᱛᱮᱢ ᱠᱚᱭ ᱠᱚᱣᱟ ᱭᱟ ᱵᱷᱟᱹᱛᱤᱡᱟ? ᱩᱱᱠᱩ ᱠᱷᱟᱹᱞᱤ ᱠᱚᱵᱷᱟᱨ ᱠᱚ ᱦᱟᱛᱟᱣᱟ ᱟᱨ ᱤᱭᱟᱹ ᱱᱚᱣᱟ ᱵᱟᱝ, ᱯᱷᱤᱛᱟᱹ ᱛᱮ᱾ ᱚᱱᱟ ᱫᱚ ᱦᱟᱛᱟᱣ ᱛᱟᱭᱚᱢ ᱛᱮ, ᱛᱟᱭᱚᱢ ᱛᱮ ᱞᱮ ᱮᱢᱟ ᱯᱮ᱾ ᱠᱟᱨᱚᱱ ᱱᱚᱰᱮ ᱦᱤᱥᱟᱹᱵ ᱨᱮᱱᱟᱜ ᱢᱟᱞ ᱢᱮᱱᱟᱜᱼᱟ᱾ ᱛᱤᱱᱟᱹᱜ? ᱚ, ᱡᱷᱟᱢᱮᱞᱟ᱾ ᱫᱮᱞᱟ ᱵᱚᱱ ᱛᱟᱦᱞᱮ᱾ ᱥᱟᱨᱮᱡ ᱞᱮᱱᱠᱷᱟᱡ ᱞᱮ ᱦᱟᱛᱟ᱾ ᱦᱟᱸᱰᱮ ᱵᱮᱱᱟᱣ, ᱤᱭᱟᱹ, ᱵᱟᱭ ᱵᱮᱱᱟᱣ ᱞᱮᱫᱟ? ᱵᱟᱭ ᱵᱮᱱᱟᱣ ᱞᱮᱫᱟ ᱚᱱᱟ᱾ ᱢᱤᱫ ᱫᱷᱟᱣ ᱜᱮ ᱪᱟᱹᱠᱤ ᱟᱠᱟᱫᱼᱟ ᱠᱷᱟᱹᱞᱤ᱾ ᱵᱟᱭ ᱵᱮᱱᱟᱣ ᱞᱮᱫᱟ? ᱯᱚᱨᱮ ᱵᱮᱱᱟᱣ ᱟᱠᱟᱫᱼᱟ᱾ ᱠᱷᱟᱹᱞᱤ ᱤᱧ ᱢᱟ ᱠᱟᱨᱰ ᱵᱟᱝ ᱤᱱᱟᱹᱜ ᱪᱟᱹᱠᱤᱧ ᱧᱮᱞᱮᱫ᱾ ᱩᱱᱤ ᱚᱲᱟᱜ ᱨᱮᱢᱟ᱾ ᱠᱟᱨᱰ, ᱯᱮᱠᱮᱴ ᱠᱷᱟᱹᱞᱤ, ᱦᱮᱸ᱾ ᱦᱤᱡᱩᱜ ᱢᱮ ᱵᱚᱱ ᱫᱟᱬᱟ ᱵᱟᱲᱟ ᱠᱟᱜ ᱞᱮᱜᱮ, ᱦᱤᱡᱩᱜ ᱢᱮ᱾ ᱚᱱᱟ ᱠᱚ ᱥᱮᱞ ᱪᱟᱵᱟ ᱠᱟᱜ ᱜᱮ᱾ ᱟᱵᱮᱱ ᱫᱚ ᱛᱤᱱᱟᱹᱜ ᱠᱟᱛᱮ ᱵᱮᱱ ᱦᱟᱛ ᱠᱟᱫᱟ? 30 ᱴᱟᱠᱟ ᱠᱟᱛᱮ ᱵᱮᱱ ᱦᱟᱛ ᱠᱟᱫᱟ᱾ ᱠᱷᱟᱹᱞᱤ ᱱᱚᱝᱠᱟᱱᱟᱜ ᱥᱟᱫᱷᱟᱨᱚᱱ? ᱦᱮᱸ᱾ ᱥᱟᱫᱷᱟᱨᱚᱱ 30 ᱴᱟᱠᱟ? ᱦᱮᱸ᱾ 20 ᱴᱟᱠᱟ ᱛᱮᱧ ᱮᱢᱟ ᱠᱚ ᱠᱟᱱᱟ᱾ ᱵᱟᱹᱲᱛᱤ ᱫᱚ 10 ᱴᱟᱠᱟ ᱠᱚ ᱦᱟᱛ ᱠᱟᱜᱼᱟ᱾ ᱚᱠᱚᱭ ᱦᱮᱡ ᱞᱮᱱᱟ, ᱚᱠᱚᱭ? ᱤᱧ ᱜᱤᱧ ᱦᱮᱡ ᱞᱮᱱᱟ, ᱚᱠᱚᱭ ᱦᱤᱡᱩᱜᱼᱟ? ᱵᱟᱢ ᱢᱮᱛᱟ ᱫᱟᱲᱮᱭᱟᱫᱮᱭᱟ 20 ᱴᱟᱠᱟ ᱠᱟᱛᱮ? ᱵᱟᱭ ᱛᱟᱦᱮᱸ ᱠᱟᱱ ᱫᱚ ᱩᱱᱤ᱾ 10 ᱴᱟᱠᱟ ᱵᱟᱹᱲᱛᱤ ᱦᱟᱛ ᱠᱟᱜᱼᱟ᱾ ᱢᱤᱫᱴᱮᱱ ᱜᱤᱫᱽᱨᱟᱹᱭ ᱛᱟᱦᱮᱸ ᱠᱟᱱᱟ, ᱩᱱᱤ ᱮᱢᱟ ᱟᱠᱟᱫ᱾ ᱚᱱᱟ ᱦᱮᱱᱟᱜ ᱜᱮᱭᱟ, ᱚᱱᱟ ᱠᱚ ᱥᱮᱞ᱾ ᱚ, ᱥᱠᱩᱞ ᱜᱤᱫᱽᱨᱟᱹ ᱛᱟᱦᱞᱮ᱾ ᱦᱟᱱᱛᱮᱱᱟᱜ ᱡᱟᱭᱜᱟ, ᱦᱟᱱᱛᱮ ᱨᱮ ᱡᱟᱭᱜᱟ ᱫᱚᱠᱷᱚᱞ ᱦᱩᱭᱩᱜᱼᱟ ᱱᱤᱛᱚᱜ ᱫᱚ, ᱦᱟᱱᱮ ᱦᱟᱸᱰᱮ, ᱥᱮ ᱵᱟᱝ? ᱦᱟᱱᱮ ᱦᱟᱱᱛᱮ ᱨᱮ ᱡᱟᱭᱜᱟ ᱢᱮᱱᱟᱜᱼᱟ᱾ ᱫᱮᱞᱟ᱾ ᱫᱮᱞᱟ, ᱫᱟᱬᱟ ᱵᱟᱲᱟ ᱠᱟᱜ ᱞᱮ, ᱫᱮᱞᱟ᱾ ᱩᱱᱠᱩ ᱠᱚᱫᱚ ᱤᱭᱟᱹ ᱥᱮᱞ ᱫᱟ ᱟᱨ ᱢᱮᱱᱟᱜᱼᱟ᱾ ᱟᱪᱪᱷᱟ, ᱠᱚᱲᱟ ᱠᱚ ᱧᱮᱞ ᱠᱚ ᱥᱮ ᱛᱤᱱᱟᱹᱜ ᱨᱟᱹᱥᱠᱟᱹ ᱠᱚ ᱦᱮᱡ ᱵᱟᱲᱟ ᱟᱠᱟᱱᱟ ᱵᱟᱝ? ᱦᱮᱸ, ᱟᱵᱚ ᱠᱚᱲᱟ ᱠᱚᱨᱮᱱ ᱫᱚ ᱪᱮᱫ ᱮᱢ ᱢᱮᱛᱟ ᱠᱚᱣᱟ? ᱤᱧ ᱦᱚᱸᱧ ᱢᱮᱛᱟ ᱛᱮᱜᱮ ᱵᱟᱠᱚ ᱛᱟᱦᱮᱱᱟ, ᱵᱟᱠᱚ ᱟᱸᱡᱚᱢ᱾ ᱟᱨ ᱚᱠᱟ ᱥᱮᱫ ᱵᱚᱱ ᱪᱟᱞᱟᱜᱼᱟ? ᱚᱠᱟᱨᱮᱱ? ᱚ, ᱯᱷᱳᱱ ᱟᱠᱚ ᱢᱮᱥᱮ᱾ ᱩᱱᱠᱩ ᱠᱚ ᱦᱤᱡᱩᱜ ᱫᱚ, ᱩᱱᱠᱩ ᱠᱚ ᱢᱮᱱ ᱟᱠᱟᱫ ᱫᱚ ᱦᱤᱡᱩᱜ ᱫᱚᱠᱚ᱾ ᱱᱚᱰᱮ ᱱᱩᱠᱩ ᱚᱠᱚᱭᱮ ᱫᱚᱦᱚ ᱵᱟᱲᱟ ᱟᱠᱟᱫ ᱱᱚᱣᱟ ᱠᱚ, ᱚᱪᱚᱜ ᱛᱟᱠᱚ ᱯᱮᱥᱮ᱾ ᱟᱵᱚᱨᱮᱱ ᱦᱚᱲ ᱠᱚ ᱫᱩᱲᱩᱵᱚᱜ ᱛᱟᱵᱚᱱᱟ᱾ ᱚ, ᱵᱟᱝ ᱢᱮᱱᱟᱜᱼᱟ ᱠᱷᱟᱡ᱾ ᱚᱸᱰᱮ ᱡᱟᱭᱜᱟ ᱛᱟᱦᱮᱸ ᱠᱟᱱᱟ᱾ ᱡᱟᱭᱜᱟ ᱜᱮᱢᱟ ᱵᱟᱹᱱᱩᱜ᱾ ᱚᱠᱟ ᱥᱮᱫ ᱨᱮᱢ ᱫᱩᱲᱩᱵᱚᱜᱼᱟ, ᱦᱮᱸ? ᱦᱚᱲ ᱢᱟ ᱠᱮᱵᱚᱞ ᱠᱚ ᱦᱤᱡᱩᱜ ᱠᱟᱱ᱾ ᱥᱮ ᱵᱟᱝ? ᱦᱚᱲ ᱢᱟ ᱠᱮᱵᱚᱞ ᱠᱚ ᱦᱤᱡᱩᱜ ᱠᱟᱱ᱾ ᱫᱮᱞᱟ, ᱟᱨ ᱤᱭᱟᱹ ᱵᱚᱱ ᱧᱮᱞ ᱠᱟᱜ ᱞᱮᱜᱮ, ᱠᱷᱟᱡ ᱟᱵᱚᱨᱮᱱ ᱵᱚᱱ ᱚᱠᱚᱭ ᱠᱚ ᱫᱩᱲᱩᱵ ᱠᱚᱣᱟ᱾ ᱛᱤᱱ ᱜᱷᱟᱹᱲᱤᱡ ᱠᱚ ᱛᱤᱸᱜᱩ ᱠᱚᱜ ᱛᱟᱵᱚᱱᱟ᱾ ᱛᱤᱱ ᱡᱚᱠᱷᱚᱡ ᱴᱨᱮᱱ ᱦᱤᱡᱩᱜᱼᱟ, ᱠᱩᱞᱤ ᱠᱮᱫᱮᱭᱟ᱾ ᱩᱱᱤᱴᱟᱜ ᱞᱮᱸᱜᱟ ᱠᱩᱞᱤ ᱠᱮᱫᱮᱭᱟ᱾ ᱵᱟᱞᱩᱨᱜᱷᱟᱴ ᱨᱮᱭᱟᱜ ᱜᱟᱹᱰᱤ ᱢᱟ ᱥᱟᱵ ᱠᱟᱜ ᱯᱮ ᱱᱚᱰᱮ ᱜᱟᱡᱚᱞ 5:30, 6ᱴᱟ ᱨᱮ᱾ ᱚᱱᱟ ᱦᱚᱸᱵᱚ ᱧᱟᱢᱟ᱾ ᱟᱫᱚ ᱚᱱᱟ ᱢᱟ 5:30 ᱢᱟ, 5:30, ᱦᱮᱸ᱾ ᱟᱨᱦᱚᱸ ᱚᱱᱟᱜᱮ ᱦᱟᱱᱟ ᱤᱭᱟᱹ ᱥᱮᱫ ᱞᱮᱠᱟᱛᱮ, ᱥᱟᱢᱥᱤ ᱥᱮᱫ ᱞᱮᱠᱟᱛᱮ ᱦᱤᱡᱩᱜᱼᱟ, ᱚᱱᱟ ᱵᱟᱝ ᱦᱤᱡᱩᱜᱼᱟ ᱚᱱᱟ ᱢᱟ᱾ ᱥᱟᱢᱥᱤ ᱨᱮᱱ ᱢᱟᱠᱚ ᱚᱸᱰᱮ ᱢᱟᱠᱚ ᱢᱮᱱ ᱠᱮᱫ ᱡᱮ 4:50 ᱥᱮᱫ ᱥᱮ ᱛᱤᱱᱟᱹᱜ ᱠᱚ ᱞᱟᱹᱭ ᱟᱫᱤᱧᱟ᱾ ᱥᱟᱢᱥᱤ ᱨᱮ ᱫᱮᱡᱚᱜ ᱠᱚ ᱢᱟ᱾ ᱚᱱᱛᱮ ᱠᱷᱚᱡ ᱦᱟᱸᱜ ᱱᱚᱰᱮ, ᱢᱟᱱᱮ ᱱᱚᱰᱮ ᱫᱚᱵᱚ ᱦᱮᱡ ᱮᱱᱟ ᱪᱮᱫᱟᱜ? ᱱᱚᱰᱮ ᱫᱚ ᱥᱴᱮᱥᱚᱱ ᱨᱮ ᱟᱹᱰᱤ ᱜᱷᱟᱹᱲᱤᱡ ᱠᱚ ᱛᱤᱸᱜᱩᱱᱟ᱾ ᱦᱮᱸ᱾ ᱟᱨ ᱚᱱᱟ ᱜᱟᱹᱰᱤ ᱡᱟᱦᱟᱸ ᱵᱟᱞᱩᱨᱜᱷᱟᱴ ᱠᱷᱚᱱ ᱱᱚᱰᱮ ᱜᱟᱡᱚᱞ ᱨᱮ 2 ᱢᱤᱱᱤᱴ ᱜᱮ ᱛᱤᱸᱜᱩᱱᱟ᱾ ᱟᱵᱚᱨᱮᱱ ᱜᱚᱜᱚ ᱦᱚᱲ ᱠᱚ ᱢᱩᱥᱠᱤᱞᱚᱜᱼᱟ ᱵᱟᱝ? ᱚᱱᱟᱛᱮ ᱱᱚᱰᱮ ᱫᱚ ᱞᱮᱴ ᱠᱷᱟᱱ ᱫᱚ ᱞᱮᱴᱚᱜᱼᱟ᱾ ᱟᱨᱦᱚᱸ ᱵᱟᱨᱭᱟ ᱯᱮᱭᱟ ᱜᱟᱹᱰᱤ ᱦᱮᱱᱟᱜᱼᱟ ᱡᱟᱦᱟᱸᱴᱟᱜ ᱟᱵᱚ ᱜᱮᱢᱟ ᱴᱨᱮᱱ ᱢᱟᱵᱚᱱ ᱯᱮᱨᱮᱡ ᱥᱮ ᱪᱮᱫ? ᱢᱤᱫᱴᱮᱡ ᱜᱟᱹᱰᱤ ᱦᱮᱱᱟᱜᱼᱟ, ᱚᱱᱟ 8ᱴᱤ ᱵᱚᱞᱮ ᱡᱮᱱᱟᱨᱮᱞ ᱦᱮᱱᱟᱜᱼᱟ, ᱚᱠᱟᱴᱟᱜ 6ᱴᱟ ᱨᱮᱭᱟᱜ᱾ ᱟᱞᱮ ᱢᱟ ᱤᱭᱟᱹ ᱵᱚᱨᱥᱟ ᱜᱚᱢᱠᱮ ᱞᱟᱹᱭᱟᱫ ᱞᱮᱭᱟ, 6:30ᱴᱟ ᱡᱚᱠᱷᱚᱡ ᱜᱟᱹᱰᱤ ᱢᱮᱱᱟᱜᱼᱟ᱾ ᱵᱟᱝ, ᱢᱟᱱᱮ ᱥᱮᱴᱮᱨᱚᱜ ᱫᱚ ᱞᱟᱦᱟ ᱢᱮᱱ ᱦᱩᱭ ᱠᱟᱱᱟ ᱛᱚ᱾ ᱮᱰᱵᱷᱟᱱᱥ ᱞᱟᱦᱟ ᱨᱮᱜᱮ ᱮᱱᱛᱮ᱾ ᱮᱰᱵᱷᱟᱱᱥ᱾ ᱴᱟᱭᱤᱢ ᱨᱮ ᱥᱮᱴᱮᱨ᱾ ᱚᱱᱟ ᱜᱮ ᱢᱟ ᱛᱚ, ᱚᱱᱮ ᱢᱮᱱᱫᱟ, 6:30ᱴᱟ ᱢᱟ ᱵᱟᱡᱟᱣ ᱱᱟ᱾ ᱜᱚᱝᱠᱮ, ᱟᱨ ᱢᱤᱫᱴᱟᱝ ᱠᱟᱛᱷᱟ, ᱚᱱᱟ ᱠᱟᱨᱰ ᱨᱮ ᱥᱤᱞ ᱞᱟᱜᱟᱜᱼᱟ? ᱦᱮᱸ? ᱥᱤᱞ ᱞᱟᱜᱟᱜᱼᱟ ᱠᱟᱨᱰ ᱨᱮ? ᱚᱱᱟᱜᱮ ᱠᱩᱞᱤ ᱠᱟᱱ ᱛᱟᱞᱮᱭᱟ ᱠᱚ ᱛᱚ᱾ ᱵᱟᱝ ᱞᱟᱜᱟᱜᱼᱟ ᱚᱱᱟ ᱥᱤᱞ᱾ ᱛᱟᱦᱚᱞᱮ ᱠᱟᱴ ᱟᱞᱟᱝ ᱞᱟᱹᱜᱤᱫ ᱱᱩᱭ ᱴᱷᱮᱡ ᱠᱷᱚᱱ ᱞᱟᱝ ᱦᱟᱛᱟᱣᱟ᱾ ᱥᱮ ᱩᱱᱤ ᱩᱱᱠᱤᱱ ᱴᱷᱮᱡ, ᱱᱩᱭ ᱴᱷᱮᱡ ᱠᱷᱚᱱ ᱜᱮᱞᱟᱝ ᱦᱟᱛᱟᱣᱟ, ᱠᱚᱢ ᱫᱟᱢ ᱛᱮᱞᱟᱝ ᱧᱟᱢᱟ᱾ 30 ᱴᱟᱠᱟ᱾ ᱱᱩᱠᱤᱱ᱾ ᱦᱮᱸ? 90 ᱴᱟᱠᱟ ᱥᱮ ᱠᱚᱭ ᱴᱟᱠᱟᱢ ᱦᱟᱛᱟᱣᱟ? ᱦᱮᱸ᱾ ᱯᱚᱭᱥᱟ ᱛᱮ ᱦᱟᱛ ᱠᱟᱫᱟ᱾ ᱯᱚᱭᱥᱟ ᱫᱚ ᱥᱮ ᱪᱮᱫ ᱞᱮᱠᱟ? ᱯᱚᱭᱥᱟ ᱫᱚ ᱵᱟᱝ, ᱱᱤᱛᱟᱜ ᱥᱮᱞ ᱠᱟᱜ ᱜᱤᱧ, ᱛᱟᱨᱯᱚᱨᱮ ᱯᱚᱭᱥᱟ ᱫᱚ᱾ ᱥᱮᱞ ᱠᱟᱜ ᱞᱟᱹᱜᱤᱫ? ᱦᱮᱸ᱾ ᱟᱢ ᱫᱚ ᱢᱮᱛᱟᱭᱟ, ᱵᱟᱹᱧ ᱥᱮᱞ, ᱦᱚᱲ ᱢᱟ ᱵᱟᱹᱧ ᱧᱟᱢ ᱞᱮᱫ᱾ ᱟᱢ ᱜᱮ ᱢᱟ ᱵᱟᱢ ᱪᱟᱞᱟᱣ ᱞᱮᱱᱟ, ᱟᱫᱚ ᱚᱠᱟᱨᱮ ᱧᱟᱢ ᱠᱚᱣᱟ? ᱟᱵᱚᱨᱮᱱ ᱦᱚᱲ ᱜᱮ ᱵᱟᱹᱱᱩᱜ ᱠᱚᱣᱟ᱾ ᱦᱮᱸ᱾ ᱟᱢ ᱢᱟ ᱵᱚᱦᱚᱜ ᱠᱷᱚᱡ ᱫᱚ ᱦᱚᱲ ᱚᱠᱟᱨᱮ ᱧᱟᱢ ᱠᱚᱣᱟ? ᱢᱮᱱᱮᱫ ᱠᱟᱱ ᱛᱟᱦᱮᱸᱫ, ᱟᱞᱮ ᱛᱚᱞᱮ ᱦᱚᱸᱜᱼᱚᱭ ᱞᱮ ᱟᱹᱜᱩ ᱟᱠᱟᱫ᱾ ᱡᱚᱛᱚ ᱥᱮᱴ ᱟᱞᱮ ᱴᱷᱮᱱ ᱦᱮᱱᱟᱜᱼᱟ, ᱩᱱᱤ ᱴᱷᱮᱱ ᱦᱚᱸ ᱱᱚᱣᱟ ᱠᱚ ᱡᱚᱛᱚ ᱥᱮᱴ ᱦᱮᱱᱟᱜᱼᱟ᱾ ᱛᱚ ᱯᱚᱨᱮᱛᱮ ᱵᱮᱱᱟᱣ ᱟᱠᱟᱫ ᱠᱷᱟᱱ ᱚᱱᱟ ᱫᱚ ᱤᱧ ᱢᱟ 2 ᱫᱤᱱ ᱞᱟᱦᱟ ᱨᱮ ᱮᱢᱟᱫᱤᱧ ᱛᱟᱦᱮᱱᱟᱭ ᱥᱮ᱾ ᱢᱟ ᱚᱠᱚᱭ ᱴᱷᱮᱱ ᱯᱮ ᱧᱟᱢ ᱠᱟᱜ, ᱩᱱᱤ ᱴᱷᱮᱱ ᱜᱮ ᱦᱮᱱᱟᱜᱼᱟ ᱯᱩᱨᱟᱹ ᱚᱲᱟᱜ ᱦᱚᱸ, ᱚᱱᱠᱟᱭᱮᱫ ᱠᱟᱱᱟ᱾ ᱡᱚᱛᱚ᱾ ᱟᱫᱚ ᱵᱟᱝ ᱪᱤᱠᱟᱹᱜᱼᱟ ᱱᱤᱭᱟᱹ, ᱫᱚᱦᱚ ᱠᱟᱜ ᱯᱮᱥᱮ, ᱡᱚᱠᱷᱚᱱ ᱠᱚ ᱠᱚᱠᱚᱭᱟ ᱤᱧ ᱡᱚᱠᱷᱚᱱ ᱩᱫᱩᱜ ᱟᱠᱚ ᱦᱩᱭᱩᱜᱼᱟ᱾ ᱱᱚᱣᱟ ᱫᱚ ᱪᱮᱫ ᱵᱚᱞᱮ ᱦᱩᱲᱩ ᱫᱚ ᱵᱟᱝ ᱢᱟᱱᱮ ᱢᱚᱡᱽ ᱧᱮᱞ ᱞᱟᱹᱜᱤᱫ ᱛᱮ᱾ ᱦᱟᱸᱰᱮ ᱠᱷᱚᱡ ᱧᱟᱢᱚᱜ ᱜᱮᱭᱟ ᱱᱟᱦᱟᱜ, ᱩᱱᱠᱩ ᱛᱷᱚᱲᱟ ᱧᱟᱢᱚᱜᱼᱟ, ᱧᱟᱢᱚᱜᱼᱟ᱾ ᱞᱮᱴ ᱧᱚᱜ ᱠᱚ ᱮᱢᱚᱜᱼᱟ᱾ ᱛᱟᱦᱞᱮ ᱦᱟᱛ ᱢᱮ ᱵᱟᱨᱭᱟ᱾ ᱫᱮᱱ ᱵᱟᱨᱭᱟ ᱫᱮᱱ᱾ ᱟᱨ ᱚᱠᱚᱭ ᱞᱟᱝ ᱠᱚᱭ ᱵᱟᱲᱟ ᱠᱚᱣᱟ? ᱟᱵᱚ ᱥᱮᱱᱟᱜ ᱜᱮᱞᱟᱝ ᱦᱟᱛ ᱠᱟᱜ ᱞᱮᱜᱮ᱾ ᱩᱱᱤ ᱦᱚᱸ 30 ᱴᱟᱠᱟ ᱜᱮ ᱠᱷᱚᱡᱚᱜ ᱠᱟᱱᱟ, ᱚᱱᱟ ᱠᱚ ᱜᱩᱨᱟᱹᱲᱟᱜ ᱠᱚ᱾ ᱩᱱᱠᱩ ᱠᱚ ᱛᱟᱠᱚ ᱵᱟᱲᱟᱭᱮᱫᱟ ᱵᱟᱝ, 30 ᱴᱟᱠᱟ ᱠᱟᱛᱮ ᱠᱚ᱾ ᱦᱤᱨᱳᱭᱤᱱ ᱞᱮᱠᱟᱧ ᱧᱮᱞ ᱠᱮᱫᱮᱭᱟ᱾ ᱦᱤᱨᱳᱭᱤᱱ ᱞᱮᱠᱟᱧ ᱧᱮᱞ ᱠᱮᱫᱮᱭᱟ᱾ ᱠᱷᱟᱡ ᱫᱚ ᱪᱤᱠᱟᱹᱛᱮ ᱵᱟᱭ ᱨᱚᱲ ᱫᱟ ᱛᱟᱦᱞᱮ? ᱟᱵᱚᱨᱮᱱ ᱯᱩᱨᱟᱹ ᱡᱟᱦᱟᱸ ᱚᱥᱩᱵᱤᱫᱷᱟ ᱩᱱᱤ ᱠᱚ ᱯᱷᱳᱱ ᱟᱭᱟ, ᱩᱱᱤ ᱦᱚᱲ ᱢᱟ ᱵᱟᱹᱱᱩᱜ᱾ ᱞᱟᱭᱤᱵᱷ ᱤᱧ ᱟᱲᱟᱜᱟ, ᱵᱩᱡᱷᱟᱹᱣ? ᱠᱮᱢᱮᱨᱟ ᱠᱚ ᱵᱮᱱ ᱥᱮ? ᱟᱵᱮᱱ ᱵᱮᱱ ᱧᱮᱞ ᱠᱮᱫᱟ ᱚᱱᱟ? ᱪᱟᱞᱟᱜ ᱠᱟᱱ ᱛᱟᱦᱮᱸᱫ᱾ ᱪᱮᱫ ᱠᱚᱪᱚ ᱨᱚᱲ ᱠᱮᱫᱟ, ᱛᱟᱦᱞᱮ ᱵᱟᱹᱧ ᱟᱲᱟᱜᱟ, ᱚᱱᱟᱧ ᱠᱮᱱᱥᱮᱞ ᱠᱮᱫᱟ, ᱦᱮᱸ? ᱪᱟᱞᱟᱣ ᱮᱱ᱾ ᱤᱢᱯᱚᱨᱴᱮᱱᱴ ᱨᱚᱲ ᱢᱮ᱾ ᱨᱚᱲᱟᱵᱮᱱ? ᱪᱮᱫ ᱨᱮᱧ ᱨᱚᱲᱟ? ᱨᱚᱲ ᱵᱮᱱ, ᱪᱮᱫ ᱠᱚᱵᱮᱱ ᱨᱚᱲ ᱮᱫᱟ? ᱛᱤᱦᱤᱧ ᱞᱮ ᱪᱟᱞᱟᱜ ᱠᱟᱱᱟ, ᱱᱚᱜᱼᱚᱭ ᱦᱮᱡ ᱠᱟᱱᱟᱞᱮ ᱦᱚᱲ᱾ ᱥᱚᱨᱴᱠᱟᱴ ᱨᱮ ᱪᱟᱵᱟ᱾ ᱥᱚᱨᱴᱠᱟᱴ ᱨᱮ ᱪᱟᱵᱟ ᱫᱚ ᱵᱟᱝ᱾ ᱛᱚᱵᱮ ᱤᱱᱟᱹᱜ ᱡᱤᱞᱤᱧ ᱵᱟᱝ ᱫᱤᱥᱟᱹᱜᱼᱟ᱾ ᱠᱮᱱᱥᱮᱞ ᱠᱤᱫᱟᱹᱧ᱾ ᱪᱮᱫᱟᱜ ᱵᱟᱝ ᱫᱤᱥᱟᱹᱜᱼᱟ? ᱦᱤᱨᱳᱭᱤᱱᱮ ᱦᱮᱡ ᱠᱟᱱ ᱜᱮᱭᱟ, ᱦᱤᱨᱳᱭᱤᱱ᱾